ᱟᱵᱚᱨᱤᱱ ᱯᱨᱮᱥᱤᱰᱮᱱᱴ ᱢᱟᱰᱟᱢ ᱛᱷᱩ ᱠᱟᱛᱮᱫ ᱮ ᱪᱟᱴᱚᱜ ᱨᱩᱣᱟᱹᱲ ᱟᱠᱟᱜᱼᱟ᱾ ᱟᱨᱮ ᱞᱟᱹᱭ ᱟᱠᱟᱫ ᱫᱚ, "ᱤᱧ ᱫᱚ ᱥᱟᱱᱛᱟᱲ ᱥᱟᱱᱛᱟᱲ ᱵᱟᱭ ᱥᱚᱭᱤᱧ ᱠᱟᱱᱟ᱾" ᱤᱧ ᱢᱟ ᱵᱟᱭ ᱥᱚᱭᱤᱧ ᱠᱟᱱᱟ ᱥᱟᱱᱛᱟᱲ ᱥᱟᱱᱛᱟᱲ ᱦᱚᱸ᱾ ᱟᱨ ᱱᱟᱛᱮ ᱫᱚ ᱥᱟᱱᱛᱟᱲ ᱫᱚᱢᱮ ᱠᱷᱚᱛᱚᱢ ᱠᱮᱫ ᱠᱚᱣᱟᱭ ᱦᱤᱱᱫᱩ ᱯᱨᱚᱪᱟᱨ ᱯᱨᱚᱥᱟᱨ ᱠᱟᱛᱮᱫ, ᱟᱨ ᱱᱤᱛᱚᱝ ᱮ ᱞᱟᱹᱭᱮᱜᱼᱟ ᱫᱚ, "ᱥᱟᱱᱛᱟᱲ ᱥᱟᱱᱛᱟᱲ ᱵᱟᱭ ᱥᱚᱭᱤᱧ ᱠᱟᱱᱟ᱾" ᱟᱵᱚᱣᱟᱜ ᱡᱟᱦᱮᱨ ᱜᱟᱲ ᱩᱱᱠᱩ ᱪᱮᱫᱟᱜ ᱵᱟᱝ ᱠᱚ ᱥᱚᱱᱢᱟᱱᱟᱜ ᱠᱟᱱᱟ? ᱟᱵᱚ ᱪᱮᱫᱟᱜ ᱟᱠᱚᱣᱟᱜ ᱵᱚ ᱥᱚᱱᱢᱟᱱᱟᱜᱼᱟ? ᱫᱚᱥᱨᱟ ᱵᱚᱸᱜᱟ ᱠᱚᱨᱮ ᱟᱵᱚ ᱪᱮᱫᱟᱜ ᱵᱚ ᱪᱟᱞᱟᱜᱼᱟ? ᱯᱨᱚᱠᱨᱤᱛᱤ ᱵᱚ ᱯᱩᱡᱟᱭᱟ, ᱵᱚᱸᱜᱟᱭᱟ ᱵᱚ᱾ ᱚᱱᱟ ᱵᱚᱸᱜᱟ ᱠᱷᱟᱱ ᱫᱩᱥᱟᱹᱨ ᱮᱴᱟᱜ ᱦᱚᱲ ᱠᱚ ᱵᱟᱠᱚ ᱢᱟᱱᱟᱣ ᱢᱟᱱᱛᱤᱭᱮᱜᱼᱟ, ᱵᱟᱠᱚ ᱢᱟᱱ ᱥᱚᱱᱢᱟᱱᱟᱜ ᱠᱟᱱᱟ᱾ ᱟᱵᱚ ᱪᱮᱫᱟᱜ ᱩᱱᱠᱩᱣᱟᱜ ᱵᱚᱱ ᱢᱟᱱ ᱥᱚᱱᱢᱟᱱᱟ? ᱱᱤᱛᱚᱜ ᱡᱩᱫᱤ ᱫᱚᱥᱨᱟ ᱵᱚᱸᱜᱟ ᱦᱩᱭᱩᱜᱼᱟ, ᱚᱸᱰᱮ ᱡᱮᱛᱮ ᱦᱚᱲ ᱪᱟᱞᱟᱣ ᱠᱟᱛᱮ ᱵᱚ ᱡᱟᱣᱨᱟ ᱠᱚᱜᱼᱟ᱾ ᱟᱢ ᱫᱤᱱᱟᱹᱢ ᱜᱮ, ᱫᱤᱱᱟᱹᱢ ᱜᱮ ᱢᱚᱱᱫᱤᱨ ᱜᱮᱭ ᱥᱮᱱ ᱮᱱᱟ, ᱵᱚᱸᱜᱟ ᱠᱮᱜᱼᱟᱭ, ᱚᱱᱟ ᱨᱮᱱᱟᱜ ᱯᱷᱳᱴᱳᱭ ᱯᱨᱚᱪᱟᱨ ᱠᱮᱜᱼᱟ, ᱯᱩᱨᱟᱹ ᱴᱩᱭᱤᱴ ᱠᱟᱛᱮᱫ ᱮ ᱵᱟᱫᱷᱟᱭ ᱠᱮᱫ ᱠᱚᱣᱟ᱾ ᱢᱮᱱᱠᱷᱟᱱ ᱱᱤᱛᱚᱝ ᱮ ᱞᱟᱹᱭᱮᱜᱼᱟ ᱫᱚ, ᱟᱵᱚ ᱪᱮᱫᱟᱜ ᱟᱠᱚᱣᱟᱜ ᱵᱚ ᱥᱚᱱᱢᱟᱱᱟᱜᱼᱟ? ᱢᱮᱱᱫᱚ ᱢᱟᱲᱟᱝ ᱛᱮᱭ ᱛᱷᱩ ᱞᱮᱜᱼᱟ, ᱚᱱᱟ ᱱᱤᱛᱚᱝ ᱮ ᱪᱟᱴᱚᱜ ᱨᱩᱣᱟᱹᱲ ᱟᱠᱟᱫᱼᱟ᱾ ᱯᱨᱮᱥᱤᱰᱮᱱᱴ ᱢᱟᱰᱟᱢ ᱪᱮᱫᱟᱜ ᱱᱩᱱᱟᱹᱜ ᱮ ᱨᱟᱸᱜᱟᱣ ᱮᱱᱟ? ᱪᱮ ᱟᱡ ᱯᱨᱮᱥᱚᱨ ᱨᱮ ᱢᱮᱱᱟᱜ ᱟᱠᱟᱫᱮᱭᱟ, ᱟᱡ ᱢᱤᱫᱴᱟᱝ ᱡᱟᱹᱛᱤᱜᱚᱛ ᱛᱮ ᱟᱠᱷᱮᱯ ᱦᱚᱪᱚᱜ ᱠᱟᱱᱟ, ᱪᱮ ᱟᱡ ᱮ ᱚᱯᱚᱢᱟᱱ ᱦᱚᱪᱚᱭᱮᱱᱟ ᱚᱸᱰᱮ, ᱪᱮ ᱚᱸᱰᱮ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱤᱱ ᱦᱚᱲᱮ ᱮᱜᱮᱨ ᱠᱮᱫ ᱠᱚᱣᱟ, ᱪᱮ ᱵᱮᱝᱜᱟᱞ ᱫᱚ ᱢᱤᱫᱴᱟᱝ TMC ᱟᱜ ᱨᱟᱡᱽ ᱠᱟᱱᱟ, ᱚᱸᱰᱮ BJP ᱟᱜ ᱯᱨᱚᱯᱳᱡᱮᱱᱰᱟᱭ ᱪᱟᱹᱞᱩᱭᱮᱫ ᱛᱟᱦᱮᱸ ᱫᱚ? ᱱᱚᱣᱟ ᱜᱮ ᱛᱮᱦᱮᱧᱟᱜ ᱵᱷᱤᱰᱤᱭᱳ ᱨᱮ ᱟᱱᱟᱞᱤᱥᱤᱥ ᱟᱵᱚ, ᱜᱟᱯᱟᱞᱢᱟᱨᱟᱣ ᱟᱨ ᱵᱩᱡᱷᱟᱹᱣ ᱞᱟᱹᱜᱤᱫ ᱵᱚ ᱨᱤᱠᱟᱹᱭᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱦᱚᱞᱟᱱᱚᱜ ᱯᱨᱮᱥᱤᱰᱮᱱᱴ ᱢᱟᱰᱟᱢ ᱤᱱᱴᱟᱨᱱᱮᱥᱱᱟᱞ ᱥᱟᱱᱛᱟᱲ ᱠᱟᱣᱩᱱᱥᱤᱞᱟᱜ ᱢᱤᱫᱴᱟᱝ ᱠᱚᱱᱯᱷᱟᱨᱮᱱᱥ ᱪᱮ ᱢᱤᱫᱩᱱ ᱨᱮ ᱯᱮᱲᱟ ᱞᱮᱠᱟᱛᱮ ᱛᱟᱦᱮᱸ ᱠᱟᱱᱟ᱾ ᱟᱯᱮ ᱯᱮ ᱵᱟᱲᱟᱭ ᱟᱠᱟᱫ ᱜᱮᱭᱟ, ᱵᱷᱤᱰᱤᱭᱳ ᱵᱷᱟᱭᱨᱟᱞ ᱟᱠᱟᱱ ᱜᱮᱭᱟ᱾ ᱢᱮᱱᱠᱷᱟᱱ ᱱᱚᱣᱟ ᱜᱟᱹᱦᱤᱨ ᱥᱟᱺᱦᱤᱡ ᱚᱠᱚᱭ ᱦᱚᱸ ᱵᱟᱝ ᱠᱚ ᱟᱱᱟᱞᱤᱥᱤᱥᱮᱜᱼᱟ᱾ ᱟᱨ ᱚᱱᱟ ᱵᱷᱤᱰᱤᱭᱳ ᱨᱮᱱᱟᱝ ᱜᱮ ᱛᱤᱱᱟᱹᱜ ᱜᱟᱱ ᱠᱟᱛᱷᱟ ᱛᱟᱭ ᱱᱚᱣᱟ ᱵᱷᱤᱰᱤᱭᱳ ᱨᱮᱫᱚ ᱵᱚ ᱵᱤᱥᱞᱮᱥᱚᱱᱟ ᱟᱨ ᱵᱟᱝᱢᱟ ᱵᱩᱡᱷᱟᱹᱣ ᱞᱟᱹᱜᱤᱫ ᱵᱚ ᱨᱤᱠᱟᱹᱭᱟ᱾ ᱟᱨ ᱵᱟᱹᱠᱤ ᱠᱟᱛᱷᱟ ᱫᱚ ᱦᱤᱡᱩᱜ ᱠᱟᱱ ᱵᱷᱤᱰᱤᱭᱳ ᱞᱟᱹᱜᱤᱫ ᱥᱟᱨᱮᱡ ᱠᱟᱛᱮ ᱵᱚ ᱫᱚᱦᱚ ᱠᱟᱜᱼᱟ᱾ मुझे लगता नहीं आप संताल हो। मुझे लगता नहीं आप संताल हो। ᱢᱮᱱᱫᱚ ᱥᱟᱱᱛᱟᱲ ᱞᱮᱠᱟ ᱩᱱᱠᱩ ᱵᱟᱭ ᱵᱩᱡᱷᱟᱹᱣ ᱞᱮᱫ ᱠᱚᱣᱟ᱾ ᱟᱡᱛᱮ ᱟᱡ ᱥᱟᱱᱛᱟᱲ ᱞᱮᱠᱟᱭ ᱵᱩᱡᱷᱟᱹᱜ ᱠᱟᱱᱟ ᱪᱮ ᱢᱟᱰᱟᱢ, ᱱᱚᱣᱟ ᱢᱟᱲᱟᱝ ᱟᱡ ᱮ ᱠᱞᱤᱭᱚᱨ ᱢᱟ᱾ ᱟᱡᱛᱮ ᱟᱡ ᱥᱟᱱᱛᱟᱲ ᱞᱮᱠᱟᱭ ᱵᱩᱡᱷᱟᱹᱜ ᱠᱟᱱᱟ ᱫᱚ ᱤᱧ ᱫᱩᱧ ᱥᱟᱱᱛᱟᱲ ᱠᱟᱱᱟ, ᱟᱡ ᱮ ᱵᱩᱡᱷᱟᱹᱜ ᱠᱟᱱᱟ ᱪᱮ? ᱟᱡ ᱢᱟ ᱫᱤᱱᱟᱹᱢ ᱜᱮ ᱢᱚᱱᱫᱤᱨ ᱜᱮᱭ ᱥᱮᱱ ᱮᱱᱟ, ᱫᱤᱱᱟᱹᱢ ᱜᱮ ᱵᱚᱸᱜᱟ ᱵᱩᱨᱩ ᱠᱮᱜᱼᱟ, ᱫᱤᱱᱟᱹᱢ ᱜᱮ ᱚᱱᱟ ᱯᱷᱳᱴᱳᱭ ᱟᱲᱟᱜ ᱠᱮᱜᱼᱟ, ᱡᱟᱦᱟᱸ ᱨᱮ ᱵᱚᱸᱜᱟ ᱠᱮᱜᱼᱟ ᱚᱱᱟ ᱯᱷᱳᱴᱳᱭ ᱟᱲᱟᱜ ᱠᱮᱜᱼᱟ ᱫᱤᱱᱟᱹᱢ ᱜᱮ᱾ ᱵᱨᱚᱦᱢᱚ ᱠᱩᱢᱟᱨᱤ, ᱟᱡ ᱡᱟᱦᱟᱸ ᱞᱮᱠᱟ ᱯᱨᱮᱥᱤᱰᱮᱱᱴ ᱮ ᱵᱮᱱᱟᱣ ᱟᱠᱟᱱᱟ, ᱢᱚᱭᱩᱨᱵᱷᱚᱸᱡᱽ ᱨᱮ ᱵᱨᱚᱦᱢᱚ ᱠᱩᱢᱟᱨᱤ ᱠᱚᱣᱟᱜ ᱚᱲᱟᱜ ᱫᱩᱭ ᱜᱩᱬᱟ ᱵᱮᱱᱟᱣ ᱟᱠᱟᱱᱟ᱾ ᱢᱮᱱᱫᱚ ᱟᱵᱚᱣᱟᱜ ᱮᱨᱤᱭᱟ ᱨᱮ ᱦᱤᱱᱫᱩᱣᱟᱜ ᱯᱨᱚᱯᱳᱡᱮᱱᱰᱟᱭ ᱪᱟᱹᱞᱩ ᱠᱮᱜᱼᱟ, ᱯᱨᱚᱪᱟᱨ ᱠᱮᱜᱼᱟᱭ, ᱯᱨᱚᱥᱟᱨ ᱠᱮᱜᱼᱟᱭ, ᱯᱩᱨᱟᱹ ᱦᱤᱱᱫᱩᱣᱟᱜ ᱡᱟᱦᱟᱸ ᱢᱟᱱᱥᱤᱠᱛᱟ ᱟᱵᱚ ᱦᱚᱲ ᱠᱚ ᱵᱷᱤᱛᱤᱨ ᱨᱮ ᱠᱷᱟᱹᱲ ᱠᱮᱜᱼᱟ᱾ ᱱᱤᱛᱚᱝ ᱮ ᱞᱟᱹᱭᱮᱜᱼᱟ, "ᱢᱩᱡᱷᱮ ᱞᱟᱜᱽᱛᱟ ᱱᱟᱦᱤ ᱟᱯ ᱥᱟᱱᱛᱟᱞ ᱦᱚ᱾" मुझे लगता नहीं आप संताल हो। ᱟᱞᱮ ᱦᱚᱸ ᱵᱟᱞᱮ ᱵᱩᱡᱷᱟᱹᱣᱮᱜᱼᱟ ᱢᱟᱰᱟᱢ ᱫᱚ ᱟᱢ ᱥᱟᱱᱛᱟᱲ ᱠᱟᱱᱟᱢ ᱢᱮᱱᱛᱮ᱾ ᱛᱮᱦᱮᱧ ᱪᱮᱫᱟᱜ ᱱᱩᱱᱟᱹᱜ ᱮᱢ ᱨᱟᱸᱜᱟᱣ ᱮᱱᱟ? ᱪᱮᱫ ᱫᱚᱨᱠᱟᱨ ᱚᱸᱰᱮᱢ ᱨᱟᱸᱜᱟᱣ ᱮᱱᱟ? ᱦᱚᱞᱟ ᱢᱟᱦᱫᱮᱨ ᱪᱮ ᱮᱴᱟᱜ ᱮᱴᱟᱜ ᱵᱤᱡᱮᱯᱤ ᱨᱟᱡᱽ ᱥᱴᱮᱴ ᱨᱮᱢᱟ ᱱᱚᱝᱠᱟ ᱨᱟᱸᱜᱟᱣ ᱛᱟᱢ ᱵᱟᱭ ᱧᱮᱞ ᱧᱟᱢᱚᱜ ᱠᱟᱱᱟ᱾ ᱪᱮᱫᱟᱜ ᱛᱮᱦᱮᱧᱮᱢ ᱨᱟᱸᱜᱟᱣ ᱮᱱᱟ? ᱪᱮᱫ ᱠᱟᱨᱚᱱ ᱦᱩᱭ ᱫᱟᱲᱮᱭᱟᱜᱼᱟ? मैं देख रही थी, यहाँ बैठे बैठे बहुत सारे संथाल लोग उधर घूम रहे हैं। मुझे लगता है कोई उनको रोक रहा है यहाँ आने के लिए। मुझे लगता है कोई उनको रोक रहा है यहाँ आने के लिए। ᱵᱤᱞᱠᱩᱞ ᱵᱟᱠᱚ ᱦᱤᱡᱩᱜ ᱠᱟᱱᱟ ᱦᱚᱲ᱾ ᱟᱨ ᱦᱚᱲ ᱵᱟᱝ ᱠᱚ ᱦᱮᱡ ᱮᱱ ᱤᱫᱤ ᱠᱟᱛᱮᱫ ᱯᱨᱮᱥᱤᱰᱮᱱᱴ ᱢᱟᱰᱟᱢᱟᱜ ᱡᱳᱨᱫᱟᱨ ᱢᱤᱫᱴᱟᱝ ᱚᱯᱚᱢᱟᱱ ᱦᱩᱭ ᱟᱠᱟᱱᱟ᱾ ᱚᱱᱟ ᱡᱟᱦᱟᱸ ᱵᱷᱟᱥᱚᱱ ᱟᱯᱮ ᱯᱮ ᱟᱸᱡᱚᱢᱮᱫ ᱟᱠᱟᱫ ᱛᱟᱭ ᱯᱩᱨᱟᱹ ᱢᱩᱪᱟᱹᱫ ᱫᱷᱟᱹᱵᱤᱡ, ᱢᱮᱱᱠᱷᱟᱱ ᱚᱸᱰᱮ ᱫᱚ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱨᱤᱱ ᱦᱚᱲ ᱫᱚ ᱵᱟᱭ ᱨᱚᱦᱮᱫᱮᱫ ᱠᱚᱣᱟ, ᱢᱮᱱᱠᱷᱟᱱ ᱟᱡᱟᱜ ᱢᱤᱫᱴᱟᱝ ᱜᱷᱳᱨ ᱚᱯᱚᱢᱟᱱ ᱦᱩᱭ ᱟᱠᱟᱱᱟ᱾ ᱜᱷᱳᱨ ᱚᱯᱚᱢᱟᱱ ᱛᱟᱭ ᱦᱩᱭᱱᱟ ᱫᱚ, ᱟᱡ ᱮ ᱵᱷᱟᱥᱚᱬᱮᱜᱼᱟ, ᱯᱨᱮᱥᱤᱰᱮᱱᱴ ᱮ ᱵᱷᱟᱥᱚᱬᱮᱜᱼᱟ, ᱦᱚᱲ ᱵᱟᱹᱱᱩᱜ ᱠᱚᱣᱟ, ᱫᱟᱬᱟ ᱵᱟᱲᱟᱭ ᱠᱟᱱᱟ ᱠᱚ, ᱟᱨ ᱦᱚᱲ ᱚᱠᱚᱭ ᱦᱚᱸ ᱵᱟᱝ ᱠᱚ ᱚᱴᱠᱟᱣᱮᱫ ᱠᱚᱣᱟ ᱢᱟᱰᱟᱢ᱾ ᱦᱚᱲ ᱠᱚ ᱵᱩᱡᱷᱟᱹᱣ ᱠᱮᱜᱼᱟ ᱟᱯᱮᱭᱟᱜ ᱯᱨᱚᱯᱳᱡᱮᱱᱰᱟ, ᱦᱤᱱᱫᱩᱡᱤᱢ ᱪᱮᱫ ᱞᱮᱠᱟ ᱯᱮ ᱯᱨᱚᱪᱟᱨᱮᱜᱼᱟ, ᱯᱨᱚᱥᱟᱨᱮᱜᱼᱟ ᱯᱮ, ᱟᱹᱫᱤᱵᱟᱹᱥᱤ ᱠᱚ ᱵᱷᱤᱛᱤᱨ ᱨᱮ ᱟᱹᱫᱤᱵᱟᱹᱥᱤᱭᱟᱛ ᱡᱟᱦᱟᱸ ᱢᱮᱱᱟᱜ ᱟᱠᱟᱫ, ᱚᱱᱟ ᱯᱮ ᱠᱷᱚᱛᱚᱢᱮᱜᱼᱟ, ᱚᱱᱟ ᱦᱚᱲ ᱠᱚ ᱵᱩᱡᱷᱟᱹᱣ ᱠᱮᱫ ᱯᱮᱭᱟ, ᱚᱱᱟ ᱛᱮᱠᱚ ᱫᱟᱬᱟ ᱵᱟᱲᱟᱭᱟ ᱟᱨ ᱚᱱᱟᱛᱮ ᱟᱸᱡᱚᱢ ᱦᱚᱸ ᱦᱚᱲ ᱵᱟᱭ ᱟᱸᱡᱚᱢ ᱥᱟᱱᱟᱭᱮᱫ ᱠᱚᱣᱟ᱾ जाओ। मैं जो रास्ते पे आ रही थी, यहाँ जो फील्ड में देख रहे हैं, ये एक इंटरनेशनल संथाल काउंसिल का ये सम्मेलन है? मुझे लगता नहीं। कोई चाहते नहीं कि संताल एकजुट हो, कोई चाहते नहीं संताल आगे बढ़े, कोई चाहते नहीं कि संताल शिक्षित हो, कोई चाहते नहीं कि संताल मजबूत हो। कोई चाहते नहीं संताल आगे बढ़े, शिक्षित हो, ᱪᱮᱫ ᱪᱮᱫ ᱠᱚᱪᱚᱭ ᱢᱮᱱᱮᱜᱼᱟ᱾ ᱢᱮᱱᱠᱷᱟᱱ ᱢᱟᱰᱟᱢ, ᱟᱯᱮ ᱛᱤᱥ ᱯᱮ ᱩᱭᱦᱟᱹᱨ ᱟᱠᱟᱫᱼᱟ ᱫᱚ ᱥᱟᱱᱛᱟᱲ ᱢᱟᱲᱟᱝ ᱥᱮᱫ ᱠᱚ ᱦᱤᱡᱩᱜ ᱢᱟ ᱢᱮᱱᱛᱮ? ᱛᱤᱥ ᱯᱮ ᱩᱭᱦᱟᱹᱨ ᱟᱠᱟᱫᱼᱟ? ᱛᱮᱦᱮᱧ ᱢᱟᱲᱟᱢᱟᱜ ᱡᱩᱫᱤ ᱵᱚᱱ ᱧᱮᱞᱟ, ᱨᱟᱡᱽᱱᱤᱛᱤᱠ ᱠᱮᱨᱤᱭᱟᱨ ᱛᱟᱭ ᱯᱨᱮᱥᱤᱰᱮᱱᱴ ᱵᱷᱩᱨᱮ ᱥᱮᱴᱮᱨᱮᱱᱟ, ᱢᱮᱱᱠᱷᱟᱱ ᱥᱟᱱᱛᱟᱲ ᱠᱟᱹᱴᱤᱡ ᱠᱚ ᱞᱟᱦᱟᱱᱛᱤᱜ ᱢᱟ ᱢᱮᱱᱛᱮ ᱛᱤᱥᱮ ᱩᱭᱦᱟᱹᱨ ᱟᱠᱟᱫᱼᱟ ᱢᱟᱲᱟᱢ? ᱡᱷᱟᱲᱠᱷᱚᱸᱰ ᱨᱮᱯᱮ ᱢᱮᱱᱮᱜᱼᱟ SPT bill ᱮ ᱠᱷᱟᱨᱚᱡᱽ ᱠᱟᱫᱟ, ᱢᱮᱱᱠᱷᱟᱱ ᱟᱯᱮ ᱠᱚᱣᱟᱜ ᱵᱟᱲᱟᱭ ᱞᱟᱹᱜᱤᱫ ᱛᱮᱦᱮᱧ ᱱᱚᱣᱟ ᱯᱷᱟᱥᱴ ᱴᱟᱭᱤᱢ ᱤᱧ ᱞᱟᱹᱭᱮᱜᱼᱟ, ᱡᱟᱦᱟᱸ ᱛᱤᱨᱮ ᱳᱰᱤᱥᱟ ᱨᱮ ᱟᱡ ᱵᱤᱫᱷᱟᱭᱚᱠ ᱪᱮ ᱵᱟᱝ ᱫᱚ ᱢᱤᱫᱴᱟᱝ ᱢᱚᱱᱛᱨᱤ ᱛᱟᱦᱮᱸᱭᱟᱭ, ᱤᱱ ᱜᱷᱟᱹᱲᱤᱡ TAC ᱨᱮ ᱫᱩᱲᱩᱵ ᱠᱟᱛᱮᱫ ᱱᱩᱠᱩ ᱡᱟᱦᱟᱸ ᱟᱹᱫᱤᱵᱟᱹᱥᱤᱭᱟᱜ ᱦᱟᱥᱟ ᱵᱟᱭ ᱟᱹᱠᱷᱨᱤᱧᱚᱜ ᱨᱮᱱᱟᱜ ᱱᱤᱭᱚᱢ ᱢᱮᱱᱟᱜ ᱟᱠᱟᱫ, ᱨᱮᱡᱩᱞᱮᱥᱚᱱ 2 ᱢᱮᱱᱟᱜ ᱟᱠᱟᱫ, ᱚᱱᱟ ᱥᱚᱝᱥᱳᱫᱷᱚᱱ ᱞᱟᱹᱜᱤᱫ ᱯᱨᱚᱥᱛᱟᱵ ᱠᱚ ᱯᱟᱨᱤᱛ ᱞᱮᱜᱼᱟ TAC ᱨᱮ, ᱱᱚᱣᱟ ᱵᱟᱲᱟᱭ ᱠᱟᱜ ᱯᱮ᱾ ᱟᱨ ᱛᱮᱦᱮᱧ ᱮ ᱞᱟᱹᱭᱮᱜᱼᱟ, "ᱠᱚᱭ ᱪᱟᱦᱛᱮ ᱱᱟᱦᱤ", ᱠᱚᱭ ᱫᱚ ᱵᱟᱝᱜᱮ, ᱟᱯᱮ ᱜᱮ ᱵᱟᱯᱮ ᱪᱟᱦᱟᱣᱮᱜᱼᱟ᱾ ᱛᱮᱦᱮᱧ ᱯᱩᱨᱟᱹ ᱥᱟᱱᱛᱟᱲ ᱠᱚ ᱟᱯᱮ ᱯᱨᱚᱛᱤᱱᱤᱫᱷᱤᱛᱛᱚ ᱠᱚ ᱮᱢᱟ ᱟᱠᱟᱫ ᱯᱮᱭᱟ᱾ ᱯᱩᱨᱟᱹ ᱟᱹᱫᱤᱵᱟᱹᱥᱤᱭᱟᱜ ᱧᱮᱞ ᱯᱮ, ᱡᱩᱫᱤ ᱥᱟᱱᱛᱟᱲᱟᱜ ᱵᱟᱝᱠᱷᱟᱱ ᱵᱟᱝ, ᱯᱩᱨᱟᱹ ᱟᱹᱫᱤᱵᱟᱹᱥᱤ ᱨᱤᱱ ᱯᱨᱚᱛᱤᱱᱤᱫᱷᱤᱛᱛᱚ ᱟᱯᱮ ᱯᱮ ᱠᱚᱨᱟᱣᱮᱜᱼᱟ᱾ ᱡᱷᱟᱲᱠᱷᱚᱸᱰ ᱨᱮ ᱦᱮᱢᱚᱱᱛ ᱥᱚᱨᱮᱱᱮ ᱠᱚᱨᱟᱣᱮᱜᱼᱟ, ᱟᱨ ᱟᱹᱰᱤᱜᱟᱱ ᱱᱮᱛᱟ ᱠᱚ ᱠᱚᱨᱟᱣᱮᱜᱼᱟ᱾ ᱳᱰᱤᱥᱟ ᱨᱮ ᱱᱤᱛᱚᱝ ᱢᱳᱦᱚᱱ ᱥᱟᱱᱛᱟᱲ ᱟᱨ ᱢᱤᱫᱴᱟᱝ ᱮ ᱢᱩᱠᱷᱭᱚᱢᱚᱱᱛᱨᱤᱭᱮᱱᱟ, ᱥᱩᱫᱟᱹᱢ ᱢᱟᱨᱰᱤ ᱩᱱᱟᱹᱜ ᱫᱤᱱᱮ ᱢᱩᱠᱷᱭᱚ, ᱢᱟᱱᱮ, ᱢᱚᱱᱛᱨᱤ ᱵᱮᱱᱟᱣ ᱠᱟᱛᱮ ᱛᱟᱦᱮᱸᱭᱮᱱᱟ᱾ ᱟᱨᱦᱚᱸ ᱚᱱᱠᱟᱜᱮ ᱟᱹᱰᱤ ᱢᱚᱭᱩᱨᱵᱷᱚᱸᱡᱽ ᱨᱮ ᱟᱹᱰᱤ ᱟᱭᱢᱟ ᱵᱤᱫᱷᱟᱭᱚᱠ ᱢᱮᱱᱟᱜ ᱟᱠᱟᱫ ᱯᱮᱭᱟ᱾ ᱢᱮᱱᱠᱷᱟᱱ ᱟᱯᱮ ᱛᱮᱦᱮᱧ ᱪᱮᱫ ᱯᱮ ᱪᱤᱠᱟᱹᱭᱮᱜᱼᱟ? ᱠᱚᱭ ᱪᱟᱦᱛᱮ ᱱᱟᱦᱤ ᱫᱚ ᱵᱟᱝᱜᱮ, ᱟᱞᱮ ᱵᱟᱞᱮ ᱪᱟᱦᱟᱣᱮᱜᱼᱟ ᱱᱚᱣᱟ, ᱢᱮᱱᱠᱷᱟᱱ ᱥᱚᱵᱷᱟᱜᱼᱟ ᱢᱟᱰᱟᱢ᱾ ᱱᱚᱣᱟ ᱟᱢ ᱠᱞᱤᱭᱚᱨ ᱥᱟᱺᱦᱤᱡ ᱢᱮᱱ ᱫᱚᱨᱠᱟᱨ ᱠᱟᱱᱟ᱾ ᱫᱚ ᱟᱞᱮ ᱡᱟᱦᱟᱸ ᱛᱤᱱᱟᱹᱜ ᱞᱮ ᱱᱮᱛᱟ ᱟᱠᱟᱱᱟ, ᱢᱚᱱᱛᱨᱤ ᱟᱠᱟᱱᱟᱞᱮ, ᱟᱞᱮ ᱵᱟᱞᱮ ᱪᱟᱦᱟᱣᱮᱜᱼᱟ ᱫᱚ ᱥᱟᱱᱛᱟᱲ ᱠᱚᱠᱚ ᱞᱟᱦᱟᱱᱛᱤᱜ ᱢᱟ ᱢᱮᱱᱛᱮ, ᱥᱟᱱᱛᱟᱲ ᱠᱚ ᱢᱟᱲᱟᱝ ᱥᱮᱫ ᱠᱚ ᱦᱤᱡᱩᱜ ᱢᱟ ᱢᱮᱱᱛᱮ, ᱟᱠᱚ ᱠᱚ ᱥᱤᱠᱷᱱᱟᱹᱛᱚᱜ ᱢᱟ ᱢᱮᱱᱛᱮ᱾ ᱡᱩᱫᱤ ᱦᱤᱱᱟᱹᱝ ᱯᱮ ᱪᱟᱦᱟᱣᱮᱫ ᱠᱷᱟᱱ, ᱱᱤᱛᱚᱝ ᱵᱷᱳᱨ, ᱥᱣᱟᱫᱷᱤᱱ ᱠᱷᱚᱱ ᱱᱤᱛᱚᱝ ᱵᱷᱳᱨ ᱟᱹᱰᱤ ᱜᱟᱱ ᱯᱮ ᱠᱟᱹᱢᱤ ᱠᱮᱭᱟ ᱦᱤᱱᱟᱹᱝ, ᱢᱮᱱᱠᱷᱟᱱ ᱪᱮᱫ ᱦᱚᱸ ᱵᱟᱯᱮ ᱠᱟᱹᱢᱤ ᱟᱠᱟᱫᱼᱟ, ᱯᱩᱨᱟᱹ ᱡᱤᱨᱳ ᱜᱮᱭᱟ᱾ ᱦᱚᱲ ᱱᱤᱛᱚᱝ ᱦᱚᱸ ᱥᱣᱟᱫᱷᱤᱱ ᱠᱟᱛᱮ ᱱᱚᱜᱼᱚᱭ 80 ᱥᱟᱞ ᱦᱩᱭᱩᱜ ᱞᱟᱹᱜᱤᱫ ᱦᱚᱲ ᱡᱚᱢᱟᱜ ᱡᱚᱢ ᱧᱟᱢ ᱞᱟᱹᱜᱤᱫ ᱠᱚ ᱥᱚᱝᱜᱷᱚᱨᱥᱚᱭᱮᱫᱼᱟ᱾ ᱱᱤᱛᱚᱝ ᱦᱚᱸ ᱦᱚᱲ ᱢᱮᱱᱟᱜ ᱟᱠᱟᱫ ᱠᱚᱣᱟ ᱱᱚᱝᱠᱟᱱ ᱫᱚ ᱦᱟᱸᱜ ᱟᱠᱚᱣᱟᱜ, ᱟᱠᱚᱨᱮᱱ ᱯᱷᱟᱥᱴ ᱡᱮᱱᱟᱨᱮᱥᱚᱱ ᱦᱚᱸ ᱵᱟᱝ ᱠᱚ ᱵᱮᱱᱟᱣ ᱫᱟᱲᱮ ᱟᱠᱟᱫ ᱠᱚᱣᱟ, ᱡᱟᱦᱟᱸᱭ ᱥᱠᱩᱞ ᱫᱩᱣᱟᱹᱨ ᱠᱚ ᱞᱮᱵᱮᱫ ᱟᱠᱟᱫᱼᱟ᱾ ᱢᱮᱱᱠᱷᱟᱱ ᱟᱯᱮ ᱛᱮᱦᱮᱧ ᱯᱩᱨᱟᱹ ᱥᱚᱢᱟᱡᱽ ᱯᱮ ᱟᱹᱠᱷᱨᱤᱧ ᱦᱚᱴᱚ ᱠᱟᱫᱟ᱾ ᱢᱟᱲᱟᱢᱮ ᱢᱮᱱᱮᱜᱼᱟ ᱫᱚ, ᱟᱵᱚᱨᱮᱱ ᱯᱩᱨᱵᱚᱡᱽ ᱠᱚ, ᱢᱮᱱᱫᱚ ᱟᱭᱟᱨ ᱦᱚᱲ ᱠᱚ ᱟᱹᱰᱤ ᱟᱭᱢᱟ ᱠᱚ ᱞᱟᱹᱲᱦᱟᱹᱭ ᱞᱮᱜᱼᱟ᱾ ᱩᱱᱠᱩᱣᱟᱜ ᱢᱟᱭᱟᱢ ᱟᱯᱮᱭᱟᱜ ᱦᱚᱲᱢᱚ ᱨᱮ ᱪᱮᱫ ᱵᱟᱭ ᱞᱤᱸᱜᱤᱜ ᱠᱟᱱᱟ? ᱢᱮᱱᱠᱷᱟᱱ ᱢᱟᱰᱟᱢ, ᱱᱚᱣᱟ ᱵᱟᱲᱟᱭ ᱠᱟᱜ ᱫᱚᱨᱠᱟᱨ ᱠᱟᱱᱟ, ᱩᱱ ᱚᱠᱛᱚ ᱨᱮᱱ ᱡᱟᱦᱟᱸᱭ ᱱᱮᱛᱨᱩᱛᱛᱚ ᱠᱚ ᱛᱟᱦᱮᱸ ᱠᱟᱱᱟ, ᱩᱱᱠᱩ ᱥᱚᱴᱷᱤᱠ ᱠᱚ ᱵᱟᱲᱟᱭ ᱞᱮᱜᱼᱟ ᱟᱨ ᱥᱚᱴᱷᱤᱠ ᱵᱟᱲᱟᱭ ᱠᱟᱛᱮᱫ ᱥᱚᱴᱷᱤᱠ ᱫᱤᱥᱟᱹ ᱛᱮᱠᱚ ᱪᱟᱞᱟᱜ ᱠᱟᱱ ᱛᱟᱦᱮᱸᱫ ᱟᱨ ᱠᱚ ᱞᱟᱹᱲᱦᱟᱹᱭ ᱠᱟᱱ ᱛᱟᱦᱮᱸᱫ ᱟᱠᱚᱣᱟᱜ ᱱᱤᱡᱚᱥᱥᱚ ᱵᱟᱧᱪᱟᱣ ᱞᱟᱹᱜᱤᱫ, ᱱᱤᱡᱚᱨ ᱮᱨᱤᱭᱟ ᱵᱟᱧᱪᱟᱣ ᱞᱟᱹᱜᱤᱫ, ᱱᱤᱡᱚᱨᱟᱜ ᱚᱫᱷᱤᱠᱟᱨ ᱵᱟᱧᱪᱟᱣ ᱞᱟᱹᱜᱤᱫ, ᱱᱤᱡᱚᱨᱟᱜ ᱥᱩᱥᱟᱥᱚᱱ ᱵᱟᱧᱪᱟᱣ ᱫᱚᱦᱚᱭ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱫ᱾ ᱢᱮᱱᱠᱷᱟᱱ ᱱᱤᱛᱚᱝ ᱨᱤᱱ ᱱᱮᱛᱟ ᱪᱮᱫ ᱠᱚ ᱪᱮᱠᱟᱭᱮᱜᱼᱟ? ᱱᱤᱛᱚᱝ ᱨᱤᱱ ᱟᱹᱜᱩᱣᱟᱹᱱᱫᱟᱨ ᱟᱹᱭᱩᱨᱤᱭᱟᱹ ᱠᱚ ᱪᱮᱫ ᱠᱚ ᱪᱮᱠᱟᱭᱮᱜᱼᱟ? ᱪᱟᱢᱪᱟ ᱟᱨ ᱢᱟᱭᱪᱟ ᱠᱚ ᱵᱮᱱᱟᱣ ᱟᱠᱟᱱᱟ, ᱫᱚᱞᱟᱞ ᱠᱚ ᱵᱮᱱᱟᱣ ᱟᱠᱟᱱᱟ᱾ ᱱᱚᱣᱟ ᱢᱟᱰᱟᱢ ᱯᱟᱞᱮᱫ ᱵᱟᱭ ᱵᱩᱡᱷᱟᱹᱣ ᱴᱷᱤᱠ ᱟᱠᱟᱫᱼᱟ᱾ ᱢᱮᱱᱮᱜᱼᱟᱭ, "कोई उनको रोक रहा है, कोई चाहता नहीं।" ᱢᱟᱰᱟᱢ, ᱟᱯᱮ ᱨᱮᱭᱟᱜ ᱯᱟᱨᱴᱤ ᱜᱮ ᱧᱮᱞ ᱢᱮ, ᱟᱯᱮ ᱨᱮᱱ ᱱᱮᱛᱟ ᱢᱚᱱᱛᱨᱤ ᱜᱳᱥᱴᱤ ᱜᱮ ᱧᱮᱞᱚᱜ ᱯᱮ, ᱚᱠᱚᱭ ᱵᱟᱭ ᱪᱟᱦᱟᱣᱮᱜᱼᱟ ᱱᱩᱠᱩ ᱢᱟᱲᱟᱝ ᱥᱮᱫ ᱠᱚ ᱞᱟᱦᱟᱜ ᱢᱟ ᱢᱮᱱᱛᱮ? ᱟᱯᱮ ᱯᱮ ᱢᱮᱱᱟ ᱢᱟᱰᱟᱢ ᱯᱨᱮᱥᱤᱰᱮᱱᱴ ᱠᱟᱱᱟᱭ, ᱯᱨᱮᱥᱤᱰᱮᱱᱴ ᱯᱚᱫᱽ ᱨᱮ ᱢᱮᱱᱟᱜ ᱟᱠᱟᱫᱮᱭᱟ, ᱵᱟᱢ ᱥᱚᱢᱟᱞᱳᱪᱚᱱᱟ ᱫᱟᱲᱮᱭᱟᱭᱟ᱾ ᱪᱮᱫᱟᱜ ᱵᱷᱟᱹᱭ? ᱥᱚᱝᱵᱤᱫᱷᱟᱱ ᱠᱷᱚᱱ ᱪᱮᱛᱟᱱ ᱨᱮ ᱢᱮᱱᱟᱭ ᱛᱮ ᱩᱱᱤ ᱫᱚ? ᱥᱚᱝᱵᱤᱫᱷᱟᱱ ᱪᱮᱫ ᱟᱡ ᱴᱷᱮᱱ ᱵᱟᱭ ᱞᱟᱹᱜᱩᱜ ᱛᱮ? ᱥᱚᱝᱵᱤᱫᱷᱟᱱ ᱠᱷᱚᱱ ᱵᱟᱦᱨᱮ ᱨᱤᱱᱤᱡ ᱦᱚᱲ ᱠᱟᱱᱟᱭ᱾ ᱪᱮᱫᱟᱜ ᱵᱟᱹᱧ ᱥᱚᱢᱟᱞᱳᱪᱚᱱᱟ ᱫᱟᱲᱮᱭᱟᱭᱟ? ᱟᱨ ᱡᱟᱦᱟᱸ ᱛᱤᱱᱟᱹᱝ ᱵᱷᱳᱨᱤᱧ ᱛᱟᱦᱮᱱᱟ, ᱥᱚᱢᱟᱞᱳᱪᱚᱱᱟ ᱟᱠᱟᱭ ᱜᱤᱧ ᱛᱟᱦᱮᱱᱟ᱾ ᱱᱚᱣᱟ ᱵᱟᱲᱟᱭ ᱠᱟᱜ ᱯᱮ᱾ संताल ये देश के लिए अपनी जिंदगी को निछावर किए हैं। सिद्धू कान्हू, चांद भैरो, फूलो झानो, बाबा तिलका माझी और भी बहुत सारे, जिन लोगों का नाम इतिहास में नहीं है। मुझे लगता है इतिहास में हम उनका नाम होता तो इतिहास के जितनी बड़ा किताब है वो संथालों के नाम पे ही पूरा भर जाता, लेकिन जानबूझ के उनके नाम नहीं दिया गया। आज भी इतिहास मांग रहा है उन लोगों का नाम। लेकिन आप क्यों डरपोक है? आप क्यों ऐसे डरपोक है? आप क्यों पीछे हो रहे हैं? ᱟᱯᱮᱭᱟᱜ ᱦᱚᱲᱢᱚ ᱨᱮ ᱚᱱᱠᱟ ᱞᱚᱞᱚ ᱢᱟᱭᱟᱢ ᱫᱚ ᱵᱟᱭ ᱞᱤᱸᱜᱤᱱ ᱠᱟᱱᱟ? ᱟᱯᱮᱭᱟᱜ ᱦᱚᱲᱢᱚ ᱨᱮ ᱚᱱᱠᱟᱱ ᱞᱚᱞᱚ ᱢᱟᱭᱟᱢ ᱵᱟᱭ ᱞᱤᱸᱜᱤᱱ ᱠᱟᱱᱟ? डरपोक है आप, क्यों पीछे हो रहे हो? ᱢᱟᱰᱟᱢ, ᱛᱤᱥ ᱠᱷᱩᱞᱟᱹ ᱠᱟᱛᱮᱢ ᱨᱚᱲ ᱟᱠᱟᱜᱼᱟ? ᱛᱤᱥ ᱠᱷᱩᱞᱟᱹ ᱠᱟᱛᱮᱢ ᱨᱚᱲ ᱟᱠᱟᱜᱼᱟᱢ ᱪᱮ ᱱᱩᱠᱩ ᱡᱟᱦᱟᱸᱭ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱟᱢ ᱥᱟᱢᱟᱝ ᱨᱮᱠᱚ ᱫᱩᱲᱩᱵ ᱟᱠᱟᱱ ᱦᱚᱲ ᱠᱚ ᱨᱚᱲ ᱟᱠᱟᱜᱼᱟ? ᱪᱮ ᱟᱢᱮᱢ ᱨᱚᱲ ᱟᱠᱟᱜᱼᱟ ᱠᱷᱩᱞᱟᱹ ᱠᱟᱛᱮᱫ ᱛᱮᱦᱮᱧ ᱡᱟᱦᱟᱸ ᱛᱤᱨᱮ ᱟᱢᱟᱜ ᱥᱟᱢᱟᱝ ᱨᱮ ᱦᱚᱲ ᱵᱟᱹᱱᱩᱜ ᱠᱚᱣᱟ, ᱦᱚᱲ ᱠᱚ ᱨᱤᱡᱮᱠᱴ ᱠᱮᱫ ᱢᱮᱭᱟ, ᱳᱭᱮᱥᱴ ᱠᱮᱫ ᱢᱮᱭᱟ ᱠᱚ, ᱟᱢᱟᱜ ᱡᱟᱦᱟᱸ ᱚᱱᱟ ᱢᱟᱱᱮ ᱥᱚᱢᱢᱮᱞᱚᱱ ᱨᱮ, ᱢᱤᱫᱩᱱ ᱨᱮ ᱦᱚᱲ ᱦᱤᱡᱩᱜ ᱵᱟᱭ ᱥᱟᱱᱟ ᱠᱮᱫ ᱠᱚ ᱠᱷᱟᱱ ᱫᱚ, ᱛᱮᱦᱮᱧᱮᱢ ᱢᱮᱱᱮᱜᱼᱟ ᱟᱯᱮᱭᱟᱜ ᱦᱚᱲᱢᱚ ᱨᱮ ᱚᱱᱟ ᱢᱟᱭᱟᱢ ᱵᱟᱭ ᱞᱤᱸᱜᱤᱱ ᱠᱟᱱᱟ, ᱡᱟᱦᱟᱸ ᱵᱟᱵᱟ ᱛᱤᱞᱠᱟᱹ ᱢᱟᱹᱡᱷᱤᱭᱟᱜ ᱦᱚᱲᱢᱚ ᱨᱮ ᱞᱤᱸᱜᱤᱱ ᱠᱟᱱ ᱛᱟᱦᱮᱸᱫ? ᱢᱟᱰᱟᱢ, ᱪᱮᱫ ᱞᱟᱡᱟᱣᱮᱢ ᱵᱩᱡᱷᱟᱹᱣ ᱠᱮᱜᱼᱟ ᱚᱸᱰᱮ ᱦᱚᱲ ᱠᱚ ᱨᱤᱡᱮᱠᱴ ᱠᱮᱫ ᱢᱮ ᱠᱷᱟᱱ ᱫᱚ? ᱢᱮᱱᱮᱜ ᱟᱢ ᱚᱱᱟ ᱢᱟᱭᱟᱢ ᱟᱯᱮᱭᱟᱜ ᱦᱚᱲᱢᱚ ᱨᱮ ᱵᱟᱭ ᱞᱤᱸᱜᱤᱱ ᱠᱟᱱᱟ? ᱵᱚᱛᱚᱨ ᱠᱟᱛᱮ ᱡᱮᱛᱮ ᱦᱚᱲ ᱢᱮᱱᱟᱜ ᱟᱠᱟᱫ ᱠᱚᱣᱟ, ᱢᱟᱰᱟᱢ ᱦᱩᱭᱩᱜ ᱪᱮ ᱟᱨ ᱡᱟᱦᱟᱸᱭ ᱜᱮ ᱢᱮᱱᱟᱜ ᱟᱠᱟᱫ ᱠᱚ, ᱱᱮᱛᱟ ᱠᱚ, ᱡᱟᱦᱟᱸᱭ ᱟᱵᱚᱨᱮᱱ ᱟᱹᱜᱩᱣᱟᱹᱱᱫᱟᱨ ᱢᱮᱱᱛᱮ ᱵᱚ ᱞᱟᱹᱭᱩᱜ ᱠᱟᱱᱟ ᱛᱮᱦᱮᱧ, ᱥᱟᱢᱟᱡᱤᱠ ᱥᱚᱝᱜᱚᱴᱷᱚᱱ ᱨᱮᱱ ᱟᱹᱜᱩᱣᱟᱹᱱᱫᱟᱨ ᱠᱚᱦᱚᱸ ᱡᱮᱛᱮ ᱵᱚᱛᱚᱨ ᱠᱟᱛᱮ ᱢᱮᱱᱟᱜ ᱟᱠᱟᱫ ᱠᱚᱣᱟ, ᱛᱷᱟᱨ ᱛᱷᱟᱨᱟᱜ ᱠᱟᱱᱟ ᱠᱚ, ᱨᱚᱲ ᱞᱟᱹᱜᱤᱫ ᱠᱚ ᱛᱷᱟᱨ ᱛᱷᱟᱨᱟᱜ ᱠᱟᱱᱟ, ᱱᱚᱣᱟ ᱵᱟᱲᱟᱭ ᱠᱟᱜ ᱯᱮ᱾ ᱤᱵᱷᱮᱱ ᱢᱟᱰᱟᱢ ᱯᱨᱮᱥᱤᱰᱮᱱᱴ ᱦᱚᱸ ᱨᱚᱲ ᱞᱟᱹᱜᱤᱫ ᱮ ᱛᱷᱟᱨ ᱛᱷᱟᱨᱟᱜ ᱠᱟᱱᱟ᱾ ᱛᱮᱦᱮᱧ ᱡᱟᱦᱟᱸ ᱛᱤᱱᱨᱮ ᱟᱡ ᱨᱤᱱ ᱦᱚᱲ, ᱢᱟᱱᱮ ᱟᱡᱟᱜ ᱠᱟᱛᱷᱟ ᱟᱸᱡᱚᱢ ᱞᱟᱹᱜᱤᱫ ᱦᱚᱲ ᱵᱟᱹᱱᱩᱜ ᱟᱠᱟᱫ ᱠᱚᱣᱟ, ᱮᱱᱠᱷᱟᱱ ᱱᱩᱭ ᱵᱟᱫᱽᱫᱷᱚ ᱠᱟᱛᱮ ᱮ ᱨᱚᱲᱮᱭᱟ᱾ ᱚᱠᱚᱭ ᱩᱱᱠᱩᱭ ᱚᱴᱠᱟᱣᱮᱫ ᱠᱚᱣᱟ? ᱛᱮᱦᱮᱧ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱱᱚᱰᱮ ᱦᱚᱦᱚ ᱟᱠᱟᱫ ᱢᱤᱫᱩᱱ᱾ ᱤᱧ ᱢᱟ ᱵᱟᱭ ᱥᱚᱧ ᱠᱟᱱᱟ ᱥᱟᱱᱛᱟᱲ, ᱥᱟᱱᱛᱟᱲ ᱦᱚᱸ᱾ ᱛᱮᱦᱮᱧ ᱱᱚᱰᱮ ᱤᱱᱴᱟᱨᱱᱮᱥᱱᱟᱞ ᱥᱟᱱᱛᱟᱲ ᱠᱟᱣᱩᱱᱥᱤᱞ ᱦᱚᱦᱚ ᱟᱠᱟᱫ ᱟᱭ ᱢᱤᱫᱩᱱ᱾ ᱤᱧ ᱢᱟ ᱵᱟᱭ ᱥᱚᱧ ᱠᱟᱱᱟ ᱥᱟᱱᱛᱟᱲ, ᱥᱟᱱᱛᱟᱲ ᱦᱚᱸ᱾ ᱢᱟᱰᱟᱢ, ᱟᱞᱮ ᱦᱚᱸ ᱡᱟᱦᱟᱸ ᱛᱤᱱ ᱨᱮ ᱟᱢ ᱯᱚᱫᱽ ᱨᱮᱢ ᱫᱩᱲᱩᱵ ᱮᱱᱟ, ᱚᱱᱟ ᱯᱚᱨᱮ ᱯᱚᱨᱮ ᱟᱢᱟᱜ ᱠᱟᱹᱢᱤ ᱦᱚᱨᱟ ᱞᱮ ᱧᱮᱞ ᱠᱮᱜᱼᱟ᱾ ᱤᱱ ᱜᱷᱟᱹᱲᱤᱡ ᱦᱚᱸ ᱟᱞᱮ ᱵᱟᱭ ᱥᱚ ᱞᱮᱫ ᱞᱮᱭᱟ ᱫᱚ ᱥᱟᱱᱛᱟᱲ, ᱥᱟᱱᱛᱟᱲ ᱢᱮᱱᱛᱮ ᱢᱤᱫᱴᱟᱝ ᱥᱟᱱᱛᱟᱲ ᱦᱚᱲᱮ ᱫᱩᱲᱩᱵ ᱟᱠᱟᱱᱟ ᱢᱮᱱᱛᱮ ᱵᱟᱭ ᱥᱚ ᱞᱮᱫ ᱞᱮᱭᱟ᱾ ᱛᱮᱦᱮᱧ ᱡᱟᱦᱟᱸ ᱛᱤᱨᱮ ᱥᱚᱢᱟᱡᱽ ᱨᱤᱱ ᱦᱚᱲ, ᱟᱹᱛᱩ ᱜᱟᱶᱞᱟ ᱨᱤᱱ ᱦᱚᱲ ᱠᱚ ᱨᱤᱡᱮᱠᱴ ᱠᱮᱫ ᱢᱮᱠᱷᱟᱱ ᱟᱢ ᱫᱚ ᱵᱟᱭ ᱥᱚ ᱜᱚᱫ ᱠᱮᱫ ᱢᱮᱭᱟ᱾ ᱟᱞᱮ ᱦᱚᱸ ᱢᱟᱲᱟᱝ ᱠᱚᱨᱮ ᱠᱷᱚᱱ ᱵᱟᱭ ᱥᱚᱭᱮᱫ ᱞᱮ ᱛᱟᱦᱮᱸ ᱫᱚ ᱥᱟᱱᱛᱟᱲ, ᱥᱟᱱᱛᱟᱲ, ᱥᱟᱱᱛᱟᱲ ᱦᱚᱲ ᱢᱤᱫᱴᱟᱝ ᱮ ᱫᱩᱲᱩᱵ ᱟᱠᱟᱱᱟ ᱢᱮᱱᱛᱮ ᱵᱟᱭ ᱥᱚᱭᱮᱫ ᱞᱮ ᱛᱟᱦᱮᱸ ᱫᱚ, ᱮᱠᱫᱚᱢ ᱵᱟᱵᱲᱮ ᱵᱟᱵᱲᱮ ᱜᱮ ᱥᱚᱭᱮᱫ ᱞᱮ ᱛᱟᱦᱮᱸ ᱫᱚ᱾ ᱢᱟᱰᱟᱢ ᱟᱹᱰᱤᱜᱟᱱ, ᱢᱟᱱᱮ, ᱟᱡᱟᱜ ᱥᱟᱢᱟᱝ ᱨᱮ ᱡᱟᱦᱟᱸ ᱛᱤᱨᱮ ᱦᱚᱲ ᱵᱟᱭ ᱧᱟᱢ ᱠᱮᱫ ᱠᱚᱣᱟ, ᱫᱟᱬᱟ ᱵᱟᱲᱟᱭ ᱠᱟᱱᱟ ᱠᱚ, ᱟᱡᱟᱜ ᱠᱟᱛᱷᱟ ᱟᱸᱡᱚᱢ ᱞᱟᱹᱜᱤᱫ ᱦᱚᱲ ᱵᱟᱹᱱᱩᱜ ᱠᱚᱣᱟ, ᱮᱱᱠᱷᱟᱱ ᱢᱟᱰᱟᱢᱮ ᱨᱟᱹᱜᱤᱭᱮᱱᱟ ᱟᱨ ᱨᱟᱹᱜᱤ ᱛᱮ ᱟᱹᱰᱤᱜᱟᱱ ᱠᱟᱛᱷᱟᱭ ᱨᱚᱲ ᱵᱟᱹᱲᱛᱤ ᱟᱠᱟᱫᱼᱟ᱾ ᱟᱹᱰᱤᱜᱟᱱ ᱠᱟᱛᱷᱟᱭ ᱨᱚᱲ ᱵᱟᱹᱲᱛᱤ ᱟᱠᱟᱫᱼᱟ᱾ ᱱᱚᱣᱟ ᱢᱤᱫᱴᱟᱝ ᱵᱷᱤᱰᱤᱭᱳ ᱨᱮ ᱵᱟᱝ ᱵᱚ ᱢᱩᱪᱟᱹᱫ ᱫᱟᱲᱮᱭᱟᱜᱼᱟ᱾ ᱱᱚᱝᱠᱟ ᱜᱮ ᱯᱟᱨᱴ ᱵᱟᱭ ᱯᱟᱨᱴ ᱟᱡᱟᱜ ᱢᱤᱢᱤᱫᱴᱟᱝ ᱣᱟᱨᱰ ᱵᱚ ᱥᱚᱢᱟᱞᱳᱪᱚᱱᱟᱭᱟ, ᱢᱤᱢᱤᱫᱴᱟᱝ ᱣᱟᱨᱰ ᱵᱚ ᱵᱤᱥᱞᱮᱥᱚᱱᱟ ᱟᱨ ᱵᱩᱡᱷᱟᱹᱣ ᱞᱟᱹᱜᱤᱫ ᱵᱚ ᱪᱮᱥᱴᱟᱭᱟ ᱱᱩᱠᱩ ᱨᱚᱲ ᱠᱟᱱᱟ ᱠᱚ ᱪᱮᱫ ᱟᱨ ᱠᱚ ᱠᱟᱹᱢᱤ ᱠᱟᱱᱟ ᱪᱮᱫ᱾ ᱛᱮᱦᱮᱧ ᱱᱚᱝᱠᱟ ᱡᱟᱦᱟᱸ ᱛᱟᱭ ᱨᱟᱸᱜᱟᱣ ᱧᱮᱞ ᱧᱟᱢᱮᱱᱟ, ᱱᱚᱣᱟ ᱨᱟᱸᱜᱟᱣ ᱳᱰᱤᱥᱟ ᱨᱮ ᱵᱟᱭ ᱧᱮᱞ ᱧᱟᱢᱚᱜᱼᱟ᱾ ᱪᱮ ᱟᱨ ᱡᱟᱦᱟᱸ ᱨᱮ ᱵᱤᱡᱮᱯᱤᱭᱟᱜ ᱨᱟᱡᱽ ᱪᱟᱹᱞᱩ ᱟᱠᱟᱱᱟ, ᱚᱸᱰᱮ ᱵᱟᱭ ᱧᱮᱞ ᱧᱟᱢᱚᱜᱼᱟ᱾ ᱚᱸᱰᱮ ᱵᱮᱝᱜᱚᱞ ᱨᱮ ᱴᱤᱮᱢᱥᱤᱭᱟᱜ ᱨᱟᱡᱽ ᱪᱟᱹᱞᱩ ᱟᱠᱟᱱᱟ ᱢᱮᱱᱛᱮ ᱢᱟᱰᱟᱢᱟᱜ ᱨᱟᱸᱜᱟᱣ ᱧᱮᱞ ᱧᱟᱢᱚᱜ ᱠᱟᱱᱟ᱾ ᱟᱨᱦᱚᱸ ᱟᱹᱰᱤᱜᱟᱱ ᱠᱟᱛᱷᱟᱭ ᱨᱚᱲ ᱟᱠᱟᱫᱼᱟ᱾ ᱢᱟᱰᱟᱢᱟᱜ ᱢᱮᱫᱦᱟ ᱨᱮ ᱵᱤᱞᱠᱩᱞ ᱞᱟᱡᱟᱣ ᱵᱟᱹᱱᱩᱜᱼᱟ᱾ ᱱᱮᱛᱟ ᱴᱟᱭᱤᱯ ᱮ ᱵᱷᱟᱥᱚᱱ ᱠᱮᱜᱼᱟ, ᱯᱨᱮᱥᱤᱰᱮᱱᱴ ᱴᱟᱭᱤᱯ ᱫᱚ ᱵᱟᱝᱜᱮ, ᱮᱠᱫᱚᱢ ᱱᱮᱛᱟ ᱴᱟᱭᱤᱯ ᱮ ᱵᱷᱟᱥᱚᱱ ᱟᱠᱟᱫᱼᱟ᱾ ᱢᱮᱱᱮᱜᱼᱟᱭ ᱫᱚ, ᱟᱠᱚ ᱟᱵᱚᱣᱟᱜ ᱡᱟᱦᱮᱨ ᱜᱟᱲ ᱡᱩᱫᱤ ᱵᱟᱝ ᱠᱚ ᱥᱚᱱᱢᱟᱱᱟᱜ ᱠᱟᱱᱟ, ᱢᱮᱱᱠᱷᱟᱱ ᱟᱵᱚ ᱪᱮᱫᱟᱜ ᱟᱠᱚᱣᱟᱜ ᱵᱚ ᱥᱚᱱᱢᱟᱱᱟᱜᱼᱟ? ᱫᱚᱥᱨᱟ ᱵᱚᱸᱜᱟ ᱨᱮ ᱪᱮᱫᱟᱜ ᱩᱱᱟᱹᱜ ᱵᱚ ᱪᱟᱞᱟᱜᱼᱟ? ᱢᱟᱰᱟᱢ, ᱟᱯᱮ ᱜᱮᱛᱚ ᱟᱹᱭᱩᱨ ᱦᱚᱲ, ᱟᱯᱮ ᱜᱮᱛᱚ ᱫᱤᱱᱟᱹᱢ ᱯᱮ ᱪᱟᱞᱟᱜ ᱠᱟᱱᱟ ᱟᱨ ᱯᱷᱳᱴᱳ ᱯᱮ ᱯᱳᱥᱴᱮᱜᱼᱟ, ᱫᱤᱱᱟᱹᱢ ᱯᱮ ᱪᱟᱞᱟᱜ ᱠᱟᱱᱟ᱾ ᱢᱚᱭᱩᱨᱵᱷᱚᱸᱡᱽ ᱨᱮ ᱵᱨᱚᱦᱢᱚ ᱠᱩᱢᱟᱨᱤ ᱫᱩᱭ ᱜᱩᱬᱟ ᱵᱮᱱᱟᱣ ᱮᱱᱟ᱾ ᱯᱩᱨᱟᱹ ᱥᱤᱰᱩᱞ ᱮᱨᱤᱭᱟ, ᱢᱮᱱᱫᱚ ᱟᱹᱫᱤᱵᱟᱹᱥᱤ ᱮᱨᱤᱭᱟ ᱠᱟᱱᱟ᱾ ᱵᱨᱚᱦᱢᱚ ᱠᱩᱢᱟᱨᱤ ᱫᱩᱭ ᱜᱩᱬᱟ ᱚᱠᱟ ᱞᱮᱠᱟᱭ ᱵᱮᱱᱟᱣ ᱮᱱᱟ? ᱟᱨ ᱢᱟᱰᱟᱢ ᱦᱮᱡ ᱦᱮᱡ ᱠᱟᱛᱮ ᱚᱱᱟ ᱠᱚᱭ ᱯᱨᱚᱢᱳᱴᱮᱜᱼᱟ᱾ ᱟᱡ ᱛᱚ ᱨᱳᱠ ᱴᱷᱳᱠ ᱢᱟᱱᱟᱭ ᱫᱚᱨᱠᱟᱨ ᱛᱟᱦᱮᱸ ᱠᱟᱱᱟ ᱩᱱ ᱚᱠᱛᱚ ᱨᱮ ᱫᱚ, ᱟᱞᱮ ᱟᱹᱫᱤᱵᱟᱹᱥᱤ ᱮᱨᱤᱭᱟ ᱨᱮ ᱱᱚᱣᱟ ᱛᱟᱯᱮ ᱫᱚ ᱵᱟᱭ ᱪᱟᱹᱞᱩᱜᱼᱟ᱾ ᱟᱡ ᱱᱤᱡᱮ ᱢᱤᱫᱴᱟᱝ ᱟᱹᱫᱤᱵᱟᱹᱥᱤ ᱠᱟᱱᱟ, ᱟᱡ ᱫᱚ ᱪᱮᱫ ᱵᱟᱭ ᱴᱷᱤᱠᱟᱹ ᱫᱟᱲᱮᱭᱟᱫᱟ? ᱪᱮᱫᱟᱜ ᱪᱷᱚᱴ ᱯᱩᱡᱟᱹ ᱨᱮ ᱢᱮᱥᱟᱜ ᱠᱟᱱ ᱛᱟᱦᱮᱸᱱ? ᱪᱮᱫᱟᱜ ᱦᱟᱱᱟ ᱱᱚᱣᱟ ᱢᱚᱱᱫᱤᱨ ᱫᱤᱱᱟᱹᱢ ᱜᱮ ᱫᱤᱱᱟᱹᱢᱮ ᱫᱟᱬᱟᱱ ᱠᱟᱱ ᱛᱟᱦᱮᱸᱱ? ᱱᱚᱣᱟ ᱪᱮᱫ ᱢᱟᱰᱟᱢ ᱛᱷᱩ ᱠᱟᱛᱮᱫ ᱵᱟᱭ ᱪᱟᱴᱚᱜ ᱨᱩᱣᱟᱹᱲ ᱟᱠᱟᱫ ᱛᱮ? ᱢᱮᱫᱦᱟ ᱨᱮ ᱱᱚᱣᱟ ᱠᱚ ᱨᱚᱲ ᱞᱟᱹᱜᱤᱫ ᱞᱟᱡᱟᱣ ᱛᱟᱭ ᱵᱟᱹᱱᱩᱜ ᱟᱠᱟᱫ᱾ ᱱᱚᱣᱟ ᱢᱤᱫᱴᱟᱝ ᱵᱷᱤᱰᱤᱭᱳ ᱨᱮ ᱟᱡᱟᱜ ᱡᱟᱦᱟᱸ ᱯᱩᱨᱟᱹ ᱵᱷᱟᱥᱚᱱ ᱛᱟᱭ, ᱟᱱᱟᱞᱤᱥᱤᱥ ᱵᱟᱭ ᱢᱩᱪᱟᱹᱫᱚᱜ, ᱚᱱᱟᱛᱮ ᱯᱟᱨᱴ ᱵᱟᱭ ᱯᱟᱨᱴ ᱵᱷᱤᱰᱤᱭᱳ ᱵᱚ ᱵᱮᱱᱟᱣᱟ ᱟᱨ ᱱᱩᱭᱟᱜ ᱢᱤᱢᱤᱫᱴᱟᱝ ᱠᱟᱛᱷᱟ ᱛᱚᱨᱡᱚᱢᱟᱭᱟᱵᱚ, ᱛᱤᱱᱟᱹᱝ ᱪᱮᱫ ᱮ ᱨᱚᱲ ᱠᱟᱱᱟ ᱟᱨ ᱪᱮᱫ ᱮ ᱠᱟᱹᱢᱤ ᱠᱟᱱᱟ᱾ ᱟᱨᱦᱚᱸ ᱢᱟᱲᱟᱝ ᱥᱮᱫ ᱵᱷᱟᱥᱚᱱ ᱛᱟᱭ ᱟᱹᱰᱤ ᱤᱱᱴᱟᱨᱮᱥᱴᱤᱝ ᱠᱟᱛᱷᱟᱭ ᱞᱟᱹᱭ ᱟᱠᱟᱫᱼᱟ᱾ ᱟᱨᱦᱚᱸ ᱵᱚ ᱧᱟᱯᱟᱢᱟ ᱫᱚᱥᱟᱨ ᱯᱟᱨᱴ ᱨᱮ ᱫᱚᱥᱟᱨ ᱠᱟᱛᱷᱟ ᱤᱫᱤ ᱠᱟᱛᱮᱫ ᱛᱟᱭ᱾